ᱚᱱᱠᱟ ᱡᱟᱭᱜᱟ ᱨᱮᱵᱚᱱ ᱛᱤᱸᱜᱩ ᱠᱟᱱᱟ᱾ ᱢᱟᱱᱮ ᱦᱚᱲ ᱵᱟᱫᱽᱫᱷᱚ ᱛᱮ ᱠᱚᱭᱚᱜ ᱦᱩᱭᱩᱜ ᱠᱟᱱ ᱛᱟᱠᱚᱣᱟ᱾ ᱵᱟᱫᱽᱫᱷᱚ ᱛᱮ, ᱢᱟᱱᱮ ᱚᱠᱚᱭ ᱵᱟᱭ ᱠᱚᱭᱚᱜ ᱢᱮ, ᱩᱱᱤ ᱜᱮ ᱠᱚᱭᱚᱜ ᱢᱮᱭᱟ᱾ ᱤᱧ ᱵᱚᱦᱚᱜ ᱡᱚᱠᱷᱟ ᱞᱮᱱᱟ᱾ ᱡᱚᱠᱷᱟ ᱞᱮᱱ ᱮᱠᱫᱚᱢ ᱱᱩᱱᱟᱹᱜ ᱩᱛᱟᱹᱨ ᱯᱟᱛᱞᱟ᱾ ᱟᱪᱪᱷᱟ, ᱢᱤᱫᱴᱤᱡ ᱵᱩᱰᱷᱤ ᱮᱨᱟ ᱢᱤᱛᱟᱹᱧ ᱠᱟᱱᱟ, "ᱟᱢ ᱫᱚ ᱡᱚᱠᱷᱟᱜ ᱠᱟᱱ ᱫᱚᱢ?" ᱢᱮᱱᱟᱹᱧ, "ᱦᱳᱭ, ᱤᱧ ᱦᱮᱡ ᱞᱮᱠᱟᱛᱮ ᱚᱱᱛᱮ ᱨᱮ, ᱟᱫᱚ ᱤᱧ ᱦᱚᱸ ᱵᱟᱹᱧ ᱧᱮᱞ ᱟᱠᱟᱫᱮ ᱫᱚ᱾ ᱚᱠᱟ ᱞᱮᱠᱟᱱ ᱚᱲᱟᱜ ᱛᱟᱠᱚ?" ᱢᱮᱱᱟ, "ᱵᱟᱝ, ᱵᱷᱤᱛᱨᱤ ᱚᱲᱟᱜ ᱠᱟᱱᱟ᱾" ᱩᱱᱠᱩ ᱢᱮᱱ ᱱᱟᱛᱮ ᱞᱮᱯᱷᱴ ᱥᱟᱭᱤᱰ ᱧᱮᱞ ᱢᱮ, ᱟᱢᱟᱜ ᱯᱟᱹᱪᱷᱞᱟᱹ ᱫᱚ᱾ ᱧᱮᱞ ᱡᱚᱝ ᱠᱟᱯᱷᱤ ᱢᱚᱡᱟ ᱵᱩᱡᱷᱟᱹᱜᱼᱟ ᱯᱟᱞᱮ ᱱᱟᱦᱟᱜ᱾ ᱵᱷᱟᱹᱭ, ᱱᱚᱣᱟ ᱥᱴᱮᱰᱤᱭᱟᱢ ᱞᱮᱠᱟ ᱢᱤᱫᱴᱟᱝ ᱞᱩᱠ, ᱥᱮ ᱥᱴᱮᱰᱤᱭᱟᱢ ᱨᱮ ᱫᱩᱲᱩᱵ ᱠᱟᱛᱮ ᱧᱮᱞ ᱚᱠᱟ ᱞᱮᱠᱟ ᱦᱚᱲ ᱠᱩᱥᱤ ᱠᱚ ᱵᱩᱡᱷᱟᱹᱣᱟ, ᱚᱱᱠᱟ ᱜᱮ ᱯᱟᱞᱮᱫ ᱦᱚᱲ ᱠᱚᱦᱚᱸ ᱨᱟᱹᱥᱠᱟᱹ ᱠᱚ ᱵᱩᱡᱷᱟᱹᱣᱟ ᱱᱚᱰᱮ ᱧᱮᱞ ᱠᱟᱛᱮ᱾ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱵᱷᱟᱹᱭ ᱱᱚᱰᱮ, ᱡᱟᱦᱟᱸ ᱯᱮ ᱧᱮᱧᱮᱞᱤᱭᱟᱹ ᱠᱚ, ᱡᱟᱦᱟᱸ ᱡᱩᱫᱤ ᱧᱮᱞ ᱨᱮᱭᱟᱜ ᱤᱪᱪᱷᱟᱹ ᱢᱮᱱᱟᱜ ᱯᱮ ᱛᱟᱵᱚᱱᱟ, ᱥᱳ ᱦᱮᱡ ᱠᱟᱛᱮ ᱱᱚᱰᱮ ᱵᱚ ᱤᱱᱡᱚᱭ ᱫᱟᱲᱮᱭᱟᱜᱼᱟ᱾ ᱪᱚᱞᱚ, ᱥᱤᱝᱜᱩ ᱢᱟᱨᱰᱤ, ᱡᱟᱦᱟᱸᱭ ᱫᱚ ᱟᱵᱚ ᱤᱭᱩᱴᱤᱭᱩᱵᱟᱨ ᱠᱟᱱᱟᱭ, ᱥᱟᱶᱛᱮ ᱟᱹᱰᱤ ᱱᱟᱯᱟᱭ ᱠᱷᱤᱞᱟᱲᱤ ᱦᱚᱸ ᱠᱟᱱᱟᱭ᱾ ᱥᱳ ᱧᱟᱯᱟᱢ ᱨᱮᱭᱟᱜ ᱵᱚ ᱪᱮᱥᱴᱟᱭᱟ ᱩᱱᱤᱭᱟᱜ᱾ ᱦᱮᱞᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱤᱧ ᱜᱮ ᱮᱥ ᱠᱮ ᱥᱚᱨᱮᱱ, ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮ ᱱᱚᱣᱟ ᱰᱤᱡᱤᱴᱟᱞ ᱜᱷᱟᱨᱚᱸᱡᱽ ᱨᱮ᱾ ᱥᱳ ᱛᱮᱦᱮᱧ ᱫᱚ ᱦᱩᱭᱩᱜ ᱠᱟᱱᱟ 22 ᱛᱟᱹᱨᱤᱠᱷ, ᱟᱨ ᱜᱟᱯᱟ ᱫᱚ, ᱜᱟᱯᱟ ᱞᱮᱠᱟᱱ ᱫᱤᱱ ᱦᱟᱸᱜ, ᱢᱮᱱᱫᱚ 23 ᱛᱟᱹᱨᱤᱠᱷ ᱫᱚ ᱟᱵᱚ ᱵᱷᱟᱨᱚᱛ ᱫᱤᱥᱚᱢ ᱞᱟᱹᱜᱤᱫ ᱟᱹᱰᱤ ᱜᱚᱨᱚᱵᱽ ᱨᱮᱭᱟᱜ ᱫᱤᱱ ᱦᱟᱸᱜ, ᱯᱟᱞᱮ ᱤᱛᱤᱦᱟᱥ ᱨᱮ ᱧᱩᱛᱩᱢ ᱚᱞᱚᱜ ᱛᱟᱵᱚᱱᱟ᱾ ᱚᱱᱟ ᱫᱚ ᱦᱩᱭᱩᱜ ᱠᱟᱱᱟ ᱵᱷᱟᱹᱭ, ᱡᱟᱦᱟᱸ ᱞᱮᱠᱟ ᱪᱟᱸᱫᱚ ᱢᱟᱢᱚ ᱴᱷᱮᱱ ᱪᱚᱱᱫᱨᱚᱭᱟᱱ 3 ᱢᱮᱱᱫᱚ ᱢᱤᱫᱴᱤᱡ ᱨᱳᱵᱟᱨ ᱵᱷᱮᱡᱟᱜ ᱠᱟᱱᱟ, ᱚᱱᱟ ᱫᱚ ᱯᱩᱨᱟᱹ ᱪᱚᱱᱫᱨᱚᱢᱟ ᱥᱮ ᱪᱟᱸᱫᱚ ᱢᱟᱢᱚᱣᱟᱜ ᱡᱟᱦᱟᱸ ᱛᱤᱱᱟᱹᱜ ᱫᱷᱟᱹᱨᱛᱤ, ᱟᱡᱟᱜ ᱫᱷᱟᱹᱨᱛᱤ, ᱚᱸᱰᱮᱱᱟᱜ ᱨᱤᱥᱟᱨᱪ ᱦᱩᱭᱩᱜᱼᱟ, ᱪᱮᱫ ᱞᱮᱠᱟ ᱟᱡᱟᱜ ᱚᱸᱰᱮᱱᱟᱜ ᱪᱮᱫ ᱞᱮᱠᱟᱱ ᱦᱟᱥᱟ ᱢᱮᱱᱟᱜᱼᱟ, ᱪᱮᱫ ᱞᱮᱠᱟᱱ ᱯᱚᱨᱭᱟᱵᱚᱨᱚᱱ ᱢᱮᱱᱟᱜᱼᱟ, ᱪᱮᱫ ᱞᱮᱠᱟ ᱢᱳᱥᱚᱢ ᱢᱮᱱᱟᱜᱼᱟ, ᱚᱱᱟ ᱠᱚ ᱵᱟᱠᱷᱨᱟ ᱛᱮ ᱟᱨ ᱢᱤᱫᱴᱟᱝ ᱰᱤᱴᱮᱞᱥ ᱵᱷᱤᱰᱤᱭᱳᱧ ᱟᱹᱜᱩᱭ ᱛᱟᱵᱚᱱᱟ ᱦᱟᱸᱜ᱾ ᱥᱳ ᱟᱨ ᱛᱮᱦᱮᱧ ᱫᱚ ᱪᱟᱞᱟᱜ ᱟᱵᱚ, ᱛᱮᱦᱮᱧ ᱫᱚ ᱟᱞᱮ ᱱᱚᱰᱮ ᱦᱟᱸᱜ ᱥᱩᱨ ᱨᱮ ᱠᱤᱰᱩ ᱦᱟᱴ ᱦᱩᱭᱩᱜ ᱠᱟᱱᱟ, ᱢᱮᱱᱫᱚ ᱠᱤᱰᱩ ᱠᱚᱪᱟ ᱦᱟᱴ, ᱚᱸᱰᱮ ᱵᱚ ᱪᱟᱞᱟᱜᱼᱟ᱾ ᱤᱱᱟᱹ ᱯᱚᱨᱮ ᱚᱸᱰᱮ ᱠᱤᱪᱷᱩ ᱥᱟᱢᱟᱱ ᱠᱚ ᱦᱟᱛᱟᱣ ᱦᱩᱭᱩᱜᱼᱟ, ᱤᱱᱟᱹ ᱯᱚᱨᱮ ᱵᱚ ᱪᱟᱞᱟᱜᱼᱟ ᱫᱩᱫᱷᱤᱭᱟᱹᱥᱳᱞ᱾ ᱫᱩᱫᱷᱤᱭᱟᱹᱥᱳᱞ ᱨᱮᱫᱚ ᱦᱟᱸᱜ ᱡᱟᱦᱟᱸ ᱞᱮᱠᱟ ᱦᱤᱡᱩᱜ ᱠᱟᱱ ᱱᱮᱰᱟ ᱟᱠᱟᱱ ᱫᱤᱱ 26 ᱛᱟᱹᱨᱤᱠᱷ ᱟᱨ 27 ᱛᱟᱹᱨᱤᱠᱷ, ᱢᱮᱱᱫᱚ ᱦᱤᱡᱩᱜ ᱠᱟᱱ ᱥᱚᱱᱤᱵᱟᱨ ᱨᱳᱵᱵᱟᱨ ᱦᱤᱞᱳᱜ ᱫᱚ ᱚᱸᱰᱮ ᱯᱷᱩᱴᱵᱚᱞ ᱢᱮᱪ ᱢᱮᱱᱟᱜᱼᱟ, ᱡᱟᱦᱟᱸ ᱫᱚ ᱯᱩᱨᱵᱤ ᱥᱤᱝᱵᱷᱩᱢ, ᱟᱞᱮ ᱯᱩᱨᱵᱤ ᱥᱤᱝᱵᱷᱩᱢ ᱡᱮᱞᱟ ᱨᱮᱭᱟᱜ ᱡᱷᱚᱛᱚ ᱠᱷᱚᱱ ᱢᱟᱨᱟᱝ ᱴᱩᱨᱱᱟᱢᱮᱱᱴ ᱦᱩᱭᱩᱜᱼᱟ, ᱢᱮᱱᱫᱚ ᱟᱹᱰᱤ ᱰᱷᱮᱨ ᱯᱨᱟᱭᱤᱡᱽ ᱨᱮᱭᱟᱜ᱾ ᱟᱨ ᱚᱱᱟ ᱰᱤᱴᱮᱞᱥ ᱤᱧ ᱞᱟᱹᱭ ᱟᱯᱮᱭᱟ, ᱚᱸᱰᱮ ᱪᱟᱞᱟᱣ ᱞᱮᱱ ᱜᱮ, ᱚᱸᱰᱮ ᱦᱟᱸᱜ ᱪᱮᱫ ᱞᱮᱠᱟ ᱥᱟᱡᱟᱣ ᱥᱟᱯᱲᱟᱣ ᱠᱚ ᱦᱩᱭᱩᱜ ᱠᱟᱱᱟ, ᱪᱮᱫ ᱞᱮᱠᱟ ᱚᱸᱰᱮᱱᱟᱜ ᱵᱮᱵᱚᱥᱛᱷᱟ ᱥᱮ ᱪᱮᱫ ᱞᱮᱠᱟ ᱢᱮᱱᱟᱜᱼᱟ, ᱚᱠᱟ ᱞᱮᱠᱟ ᱛᱮᱵᱚ ᱪᱟᱞᱟᱜᱼᱟ, ᱚᱱᱟ ᱦᱚᱨ ᱠᱚ ᱰᱤᱴᱮᱞᱥ ᱤᱧ ᱞᱟᱹᱭ ᱟᱯᱮᱭᱟ᱾ ᱥᱳ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱤᱫᱤ ᱛᱟᱵᱚᱱ ᱯᱮ᱾ ᱥᱳ ᱪᱚᱞᱚ ᱵᱚᱱ᱾ ᱥᱳ ᱱᱚᱜᱼᱚ ᱱᱟ ᱫᱚ ᱵᱷᱟᱹᱭ ᱠᱤᱰᱩ ᱠᱚᱪᱟ ᱦᱟᱴ ᱨᱮᱭᱟᱜ ᱳᱵᱷᱟᱨ ᱵᱨᱤᱡᱽ ᱞᱟᱛᱟᱨ ᱠᱟᱱᱟ᱾ ᱢᱮᱱᱫᱚ ᱱᱚᱰᱮ ᱫᱚ, ᱱᱚᱜᱼᱚ ᱱᱚᱰᱮ ᱠᱷᱚᱱ ᱜᱮ ᱦᱟᱸᱜ ᱱᱚᱣᱟ ᱦᱚᱨ ᱡᱟᱦᱟᱸ ᱪᱟᱞᱟᱣ ᱠᱟᱱᱟ, ᱱᱚᱣᱟ ᱫᱚ ᱠᱤᱰᱩ ᱠᱚᱪᱟ ᱦᱟᱴ ᱵᱚᱞᱚ ᱠᱟᱱᱟ᱾ ᱟᱨ ᱱᱚᱣᱟ ᱦᱚᱨ ᱛᱮᱜᱮ ᱦᱟᱸᱜ, ᱱᱚᱣᱟ ᱦᱚᱨ ᱛᱮᱜᱮ ᱦᱟᱸᱜ, क्या? हाँ, हाँ, एकदम, एकदम लेंगे भाई। चाकुलिया का बंदा है लोग, चाकुलिया का। ᱥᱳ ᱱᱚᱜᱼᱚ ᱱᱟ ᱦᱚᱨ ᱜᱮ ᱪᱟᱞᱟᱣ ᱠᱟᱱᱟ ᱵᱷᱟᱹᱭ, ᱱᱤᱛᱚᱜ ᱫᱚ ᱦᱟᱴ ᱞᱟᱜᱟᱣ ᱠᱟᱱᱟ ᱥᱮ, ᱟᱨ ᱱᱚᱣᱟ ᱦᱚᱨ ᱜᱮ ᱪᱟᱞᱟᱣ ᱠᱟᱱᱟ᱾ ᱱᱚᱜᱼᱚ ᱱᱟ ᱦᱚᱨ ᱛᱮ ᱪᱟᱞᱟᱣ ᱞᱮᱱᱠᱷᱟᱱ ᱦᱟᱴ ᱢᱩᱪᱟᱹᱫ, ᱚᱸᱰᱮ ᱠᱷᱚᱱᱟᱜ ᱵᱷᱟᱹᱭ ᱚᱱᱟ ᱦᱚᱨ ᱥᱚᱡᱷᱮ ᱪᱟᱞᱟᱣ ᱠᱟᱱᱟ ᱫᱩᱫᱷᱤᱭᱟᱹᱥᱳᱞ᱾ ᱛᱚ ᱴᱷᱤᱠ ᱜᱮᱭᱟ, ᱪᱚᱞᱚ ᱵᱚᱱ᱾ ᱢᱩᱞᱟᱹ ᱟᱲᱟᱜ ᱦᱟᱛᱟᱣ ᱦᱩᱭᱱᱟ ᱵᱷᱟᱹᱭ᱾ ᱦᱟᱯᱷ ᱠᱤᱞᱳ ᱫᱚ᱾ ᱢᱚᱱᱮ ᱢᱚᱱᱮ ᱛᱮ ᱟᱫᱚ ᱵᱟᱹᱧ ᱞᱟᱹᱭ, ᱚᱱᱟ ᱫᱚ ᱟᱫᱚ ᱵᱟᱹᱧ ᱞᱟᱹᱭᱮᱜᱼᱟ᱾ ᱱᱩᱭ ᱢᱮᱛᱟᱭ ᱠᱟᱱᱟ, "ᱪᱟᱯᱚᱞ ᱜᱮ ᱩᱰᱩᱠ ᱟᱹᱥᱩᱞ ᱢᱚᱛᱚ᱾" ᱵᱟᱠᱷᱟᱱ ᱦᱩᱴᱤ ᱨᱟᱹᱯᱩᱫ ᱤᱫᱤᱭᱟᱹᱧ ᱫᱩᱣᱟᱹᱨ ᱠᱚ᱾ ᱪᱮ ᱟᱢ ᱫᱚ ᱩᱥᱩᱞ ᱜᱮ ᱩᱱᱟᱹᱜ ᱮᱢ ᱩᱥᱩᱞᱟ, ᱴᱷᱤᱠᱟᱹ ᱵᱟᱹᱧ ᱴᱷᱤᱠᱟᱹᱭ ᱠᱟᱱᱟ ᱩᱱ ᱫᱤᱱ ᱠᱷᱚᱱ ᱜᱮ᱾ ᱮᱠᱥᱴᱨᱟ ᱫᱩᱣᱟᱹᱨ ᱵᱮᱱᱟᱣ ᱦᱩᱭᱩᱜᱼᱟ᱾ ᱦᱮᱸ? ᱟᱹᱰᱤ ᱩᱥᱩᱞ ᱫᱚ ᱱᱩᱭ ᱫᱚ ᱩᱱᱟᱹᱜ ᱯᱟᱱᱯᱟᱲᱟ ᱨᱮ ᱢᱤᱫᱴᱤᱡ ᱛᱟᱦᱮᱸ ᱠᱟᱱᱟ, ᱵᱟᱨ ᱯᱟᱱᱯᱟᱲᱟ ᱱᱚᱰᱮ ᱵᱚᱫ ᱵᱚᱛᱤ ᱨᱮ᱾ ᱟᱥᱚᱞ ᱵᱟᱝ, ᱪᱟᱯᱚᱞ ᱦᱚᱨᱚᱜ ᱠᱟᱫᱟ ᱟᱨᱚ ᱩᱥᱩᱞ ᱧᱚᱜ᱾ ᱪᱚᱨᱪᱤᱛᱟᱹ᱾ ᱦᱳᱭ, ᱪᱚᱨᱪᱤᱛᱟᱹ᱾ ᱮᱠᱫᱚᱢ ᱦᱳᱭ, ᱮᱠ ᱥᱮ ᱮᱠ ᱠᱤᱱ ᱛᱟᱦᱮᱸ ᱠᱚᱜ ᱯᱚᱴᱟᱣ ᱠᱚᱜ ᱠᱤᱱᱟ᱾ ᱩᱱᱤ ᱫᱚ ᱤᱧ ᱠᱷᱚᱱ ᱫᱚ ᱩᱥᱩᱞ ᱜᱮᱭᱟ ᱯᱟᱞᱮ, ᱧᱟᱯᱟᱢ ᱵᱟᱹᱧ ᱧᱟᱯᱟᱢ ᱟᱠᱟᱱ, ᱞᱟᱹᱭ ᱵᱟᱲᱟᱭᱟᱠᱚ ᱛᱚ᱾ ᱦᱮᱸ᱾ ᱮᱭᱟ, ᱟᱸᱡᱚᱢ᱾ ᱟᱸᱡᱚᱢ ᱢᱮ, ᱮ ᱞᱚᱢᱵᱚ᱾ ᱦᱮᱸ᱾ ᱟᱢ ᱪᱟᱯᱚᱞ ᱦᱚᱨᱚᱜ ᱠᱟᱛᱮ ᱟᱢ ᱠᱷᱟᱨᱟᱯ ᱟᱠᱟᱫ ᱞᱮᱭᱟ, ᱱᱚᱣᱟ ᱫᱚ ᱞᱟᱹᱭᱟᱢ ᱠᱟᱹᱱᱟᱹᱧ᱾ ᱵᱟᱠᱷᱟᱱ ᱠᱟᱹᱴᱤᱡ ᱪᱟᱞᱟᱝ ᱣᱮᱴ ᱫᱚ ᱠᱚᱢ ᱜᱮᱭᱟ᱾ ᱦᱳᱭ, ᱵᱟᱠᱷᱟᱱ 2 ᱤᱧᱪᱤ᱾ ᱭᱟ, 2 ᱤᱧᱪᱤ ᱵᱚᱞᱮ ᱴᱷᱤᱠ ᱜᱮᱭᱟ, ᱥᱚᱢᱟᱱ ᱱᱚᱰᱮ ᱦᱟᱴ ᱵᱷᱤᱛᱨᱤ ᱨᱮ᱾ ᱟᱹᱰᱤ ᱠᱷᱟᱛᱨᱟ ᱡᱟᱭᱜᱟ ᱨᱮᱵᱚ ᱛᱤᱸᱜᱩ ᱟᱠᱟᱱᱟ᱾ ᱱᱚᱝᱠᱟ ᱡᱟᱭᱜᱟ ᱨᱮᱵᱚᱱ ᱛᱤᱸᱜᱩ ᱟᱠᱟᱱᱟ᱾ ᱢᱟᱱᱮ ᱦᱚᱲ ᱵᱟᱫᱽᱫᱷᱚ ᱛᱮ ᱠᱚᱭᱚᱜ ᱦᱩᱭᱩᱜ ᱠᱟᱱ ᱛᱟᱠᱚᱣᱟ᱾ ᱵᱟᱫᱽᱫᱷᱚ ᱛᱮ, ᱢᱟᱱᱮ ᱚᱠᱚᱭ ᱵᱟᱭ ᱠᱚᱭᱚᱜ ᱢᱮ, ᱩᱱᱤ ᱜᱮ ᱠᱚᱭᱚᱜ ᱢᱮᱭᱟ᱾ ᱤᱧ ᱵᱚᱦᱚᱜ ᱡᱚᱠᱷᱟ ᱞᱮᱱᱟ᱾ ᱡᱚᱠᱷᱟ ᱞᱮᱱ ᱜᱮ ᱫᱚ ᱱᱩᱱᱟᱹᱜ ᱩᱛᱟᱹᱨ ᱦᱟᱛᱞᱟᱜ᱾ ᱟᱪᱪᱷᱟ, ᱢᱤᱫᱴᱤᱡ ᱵᱩᱰᱷᱤ ᱮᱨᱟ ᱢᱤᱛᱟᱹᱧ ᱠᱟᱱᱟ, "ᱟᱢ ᱫᱚ ᱡᱚᱠᱷᱟᱜ ᱠᱟᱱ ᱫᱚᱢ?" ᱢᱮᱱᱫᱟᱹᱧ, "ᱦᱳᱭ, ᱤᱧ ᱱᱟᱹᱭᱦᱟᱹᱨ ᱠᱟᱹᱫᱤᱧ ᱚᱱᱛᱮ ᱨᱮ, ᱟᱫᱚ ᱤᱧ ᱦᱚᱸ ᱵᱟᱹᱧ ᱧᱮᱞ ᱟᱠᱟᱫᱮ ᱫᱚ᱾ ᱚᱠᱟ ᱞᱮᱠᱟᱱ ᱚᱲᱟᱜ ᱛᱟᱠᱚ?" ᱢᱮᱱᱟ, "ᱵᱟᱝ, ᱵᱷᱤᱛᱨᱤ ᱚᱲᱟᱜ ᱠᱟᱱᱟ᱾" ᱩᱱᱠᱩ ᱢᱮᱱ ᱢᱮ, ᱱᱚᱛᱮ ᱞᱮᱯᱷᱴ ᱥᱟᱭᱤᱰ ᱨᱮ ᱧᱮᱞ ᱢᱮ, ᱟᱢᱟᱜ ᱯᱟᱹᱪᱷᱞᱟᱹ ᱯᱮ ᱧᱮᱞ ᱠᱚᱣᱟ᱾ ᱯᱷᱳᱴᱳ ᱦᱚᱸ ᱜᱟᱱᱚᱜ ᱜᱮᱭᱟ, ᱯᱷᱳᱴᱳ ᱠᱷᱟᱱ ᱫᱚ ᱯᱷᱳᱴᱳ ᱠᱟᱱᱟ ᱠᱚ ᱪᱮᱫᱟᱜ? ᱦᱚᱲ ᱥᱮ ᱞᱟᱛᱟᱨ ᱠᱚ ᱠᱚᱭᱚᱜ ᱤᱧ ᱠᱟᱱᱟ, ᱪᱮᱛᱟᱱ, ᱢᱟᱱᱮ ᱞᱟᱛᱟᱨ ᱨᱮ ᱪᱮᱫ ᱠᱚ ᱦᱚᱨᱚᱜ ᱠᱟᱜ ᱥᱮ ᱪᱮᱫ? ᱦᱮᱸ᱾ ᱥᱮ? ᱥᱮ ᱵᱟᱝᱟ? ᱦᱳᱭ, ᱦᱳᱭ, ᱟᱨ ᱟᱹᱰᱤ ᱩᱥᱩᱞ ᱧᱮᱞᱚᱜ ᱠᱟᱱᱟ᱾ ᱥᱟᱹᱨᱤ ᱫᱚ ᱥᱟᱹᱨᱤ ᱜᱮ, ᱟᱨ ᱱᱚᱝᱠᱟᱱ ᱡᱟᱭᱜᱟ ᱨᱮ ᱛᱤᱸᱜᱩ ᱠᱟᱱᱟ, ᱛᱟᱞᱟ ᱨᱮ᱾ ᱟᱪᱪᱷᱟ, ᱩᱥᱩᱞ ᱜᱮ ᱩᱥᱩᱞ ᱱᱟ᱾ ᱪᱚᱠ ᱞᱮᱠᱟᱧ ᱵᱩᱡᱷᱟᱹᱣᱮᱫᱼᱟ᱾ ᱦᱮᱸ? ᱢᱟᱱᱮ ᱪᱚᱠ ᱨᱮ ᱚᱱᱟ ᱵᱟᱠᱚ ᱞᱟᱹᱭᱟ, ᱢᱟᱱᱮ ᱪᱚᱠ ᱨᱮ ᱜᱳᱞ ᱪᱚᱠᱠᱚᱨ ᱞᱮᱠᱟᱧ ᱵᱩᱡᱷᱟᱹᱣᱮᱫᱼᱟ᱾ ᱟᱢ ᱡᱟᱦᱟᱸ ᱜᱳᱞ ᱪᱚᱠᱠᱚᱨ ᱠᱚ ᱢᱚᱱᱮᱭᱮᱫ ᱜᱮᱭᱟ ᱞᱮ᱾ ᱦᱳᱭ, ᱦᱳᱭ᱾ ᱦᱮᱸ ᱥᱮ? ᱡᱚᱛᱚ ᱦᱚᱲ ᱠᱚ ᱠᱚᱭᱚᱜ ᱤᱧ ᱠᱟᱱᱟ᱾ ᱟᱹᱰᱤ ᱥᱚᱠᱛᱚ ᱠᱚ ᱠᱚᱭᱚᱜ ᱤᱧ ᱠᱟᱱᱟ᱾ ᱟᱪᱪᱷᱟ, ᱦᱮᱸ, ᱴᱷᱤᱠ ᱜᱮᱭᱟ, ᱴᱷᱤᱠ ᱜᱮᱭᱟ, ᱦᱮᱸ ᱢᱟ᱾ ᱥᱳ, ᱱᱚᱣᱟ ᱫᱚ ᱵᱷᱟᱹᱭ, ᱠᱤᱰᱩ ᱠᱚᱪᱟ ᱦᱟᱴ ᱨᱮᱭᱟᱜ ᱢᱩᱪᱟᱹᱫ ᱠᱟᱱᱟ ᱦᱟᱸᱜ᱾ ᱟᱨ ᱱᱚᱣᱟ ᱦᱚᱨ ᱜᱮ ᱡᱟᱦᱟᱸ ᱪᱟᱞᱟᱣ ᱠᱟᱱᱟ, ᱚᱱᱟ ᱜᱮ ᱥᱚᱡᱷᱮ ᱠᱮᱱᱮᱞ ᱯᱟᱨᱚᱢ ᱠᱟᱛᱮ, ᱟᱨ ᱚᱱᱟ ᱦᱚᱨ ᱛᱮᱯᱮ ᱪᱟᱞᱟᱣ ᱞᱮᱱᱠᱷᱟᱱ ᱜᱮ ᱱᱚᱰᱮ ᱠᱷᱚᱱ 1 ᱠᱷᱚᱱ 2 ᱠᱤᱞᱳᱢᱤᱴᱟᱨ ᱦᱩᱭᱩᱜᱼᱟ ᱞᱟᱜᱽᱵᱷᱟᱜᱽ᱾ ᱚᱸᱰᱮ ᱥᱚᱡᱷᱮ ᱚᱸᱰᱮ ᱫᱩᱫᱷᱤᱭᱟᱹᱥᱳᱞ ᱡᱟᱦᱮᱨ ᱟᱭᱳ ᱮᱛᱷᱞᱮᱴᱤᱠ ᱠᱞᱟᱵᱽ ᱥᱮ ᱮᱛᱷᱞᱮᱴᱤᱠ ᱜᱨᱟᱣᱩᱱᱰ ᱥᱮ ᱡᱚ ᱵᱷᱤ, ᱚᱸᱰᱮ ᱯᱮ ᱥᱮᱴᱮᱨᱚᱜᱼᱟ ᱵᱷᱟᱹᱭ, ᱮᱛᱷᱞᱮᱴᱤᱠ ᱥᱴᱮᱰᱤᱭᱟᱢ, ᱚᱸᱰᱮ ᱯᱮ ᱥᱮᱴᱮᱨᱚᱜᱼᱟ᱾ ᱥᱳ ᱵᱷᱟᱹᱭ, ᱱᱤᱛᱚᱜ ᱫᱚ ᱦᱮᱡ ᱦᱩᱭ ᱠᱟᱱᱟ ᱱᱚᱰᱮ ᱫᱩᱫᱷᱤᱭᱟᱥᱳᱞ ᱨᱮᱭᱟᱜ ᱜᱨᱟᱣᱩᱱᱰ ᱨᱮ, ᱡᱟᱦᱟᱸ ᱫᱚ ᱱᱤᱛᱚᱜ ᱵᱮᱱᱟᱣ ᱪᱟᱞᱟᱜ ᱠᱟᱱᱟ᱾ ᱥᱳ ᱱᱤᱛᱚᱜ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱠᱟᱹᱨᱤᱜᱚᱨ ᱠᱚᱠᱚ ᱞᱟᱜᱟᱣ ᱠᱟᱱᱟ ᱵᱷᱟᱹᱭ᱾ ᱟᱨ ᱱᱚᱰᱮ ᱠᱤᱪᱷᱩ ᱱᱚᱰᱮ ᱨᱤᱱ ᱠᱚᱲᱟ ᱠᱚ ᱢᱮᱱᱟᱜ ᱠᱚᱣᱟ, ᱱᱩᱠᱩ ᱥᱟᱞᱟᱜ ᱤᱧ ᱠᱟᱛᱷᱟᱭᱮᱱᱟ᱾ ᱛᱚ ᱱᱩᱠᱩ ᱱᱤᱭᱟᱹ ᱫᱷᱟᱣ ᱢᱟ ᱨᱮᱴ ᱢᱟ ᱟᱹᱣᱨᱤ ᱠᱚ ᱯᱷᱤᱠᱥᱟ ᱦᱟᱸᱜ, ᱛᱤᱱᱟᱹᱜ ᱦᱟᱸᱜ, ᱪᱮᱫ ᱞᱮᱠᱟ, ᱢᱟᱱᱮ ᱡᱟᱦᱟᱸᱭ ᱜᱮᱞᱟᱨᱤ ᱵᱟᱠᱷᱨᱟ, ᱱᱚᱜᱼᱚᱭ ᱡᱮᱢᱚᱱ ᱜᱮᱞᱟᱨᱤ ᱵᱮᱱᱟᱜ ᱠᱟᱱᱟ, ᱱᱚᱣᱟ ᱠᱚᱫᱚ ᱡᱚᱛᱚ ᱜᱮᱞᱟᱨᱤ ᱵᱟᱠᱷᱨᱟ ᱛᱤᱱᱟᱹᱜ ᱨᱮᱴ ᱦᱟᱸᱜ ᱛᱟᱦᱮᱱ ᱠᱟᱱᱟ᱾ ᱛᱚ ᱚᱱᱟ ᱢᱟ ᱦᱟᱸᱜ ᱱᱤᱛᱚᱜ ᱟᱹᱣᱨᱤ ᱯᱷᱤᱠᱥᱚᱜᱼᱟ, ᱚᱱᱟ ᱫᱚ ᱠᱤᱪᱷᱩ ᱫᱤᱱ ᱯᱚᱨᱮ ᱦᱟᱸᱜ ᱵᱟᱲᱟᱭ ᱧᱟᱢᱚᱜ ᱜᱮᱭᱟ ᱯᱟᱞᱮᱫ᱾ ᱥᱳ ᱟᱨ ᱱᱤᱛᱚᱜ ᱠᱷᱚᱨᱪᱟ ᱵᱚᱨᱪᱟ ᱢᱟ ᱦᱟᱸᱜ ᱱᱚᱣᱟ ᱟᱹᱰᱤ ᱜᱟᱱ ᱠᱚ ᱠᱷᱚᱨᱪᱟᱭᱮᱫᱼᱟ ᱱᱚᱣᱟ ᱪᱮᱛᱟᱱ ᱨᱮ ᱦᱟᱸᱜ᱾ ᱱᱚᱣᱟ ᱡᱟᱦᱟᱸ ᱛᱤᱱᱟᱹᱜ ᱜᱮᱞᱟᱨᱤ ᱵᱮᱱᱟᱜ ᱠᱟᱱᱟ ᱵᱷᱟᱹᱭ, ᱫᱩᱲᱩᱵ ᱡᱟᱭᱜᱟ ᱠᱚ, ᱢᱤᱫᱴᱟᱝ ᱥᱴᱮᱰᱤᱭᱟᱢ ᱨᱮᱭᱟᱜ ᱞᱩᱠ ᱱᱚᱣᱟ ᱫᱚ ᱦᱤᱡᱩᱜᱼᱟ᱾ ᱟᱨ ᱥᱟᱶᱛᱮ ᱱᱚᱣᱟ ᱨᱮᱫᱚ ᱯᱟᱞᱮ ᱞᱟᱠᱷ ᱨᱮᱜᱮ ᱦᱟᱸᱜ ᱠᱷᱚᱨᱪᱟᱜ ᱠᱟᱱᱟ᱾ ᱟᱨ ᱴᱤᱠᱤᱴ ᱦᱚᱸ ᱚᱱᱠᱟ ᱜᱮ ᱯᱟᱞᱮ ᱦᱟᱸᱜ ᱟᱯᱮ ᱟᱭᱰᱤᱭᱟ ᱛᱮᱯᱮ ᱞᱟᱜᱟᱣ ᱫᱟᱲᱮᱭᱟᱜᱼᱟ᱾ ᱤᱧ ᱦᱚᱸ ᱵᱟᱹᱧ ᱵᱟᱲᱟᱭᱟ ᱛᱤᱱᱟᱹᱜ, ᱟᱨ ᱩᱱᱠᱩᱧ ᱠᱩᱞᱤ ᱵᱟᱲᱟ ᱠᱮᱫ ᱠᱚᱣᱟ ᱠᱚᱲᱟ ᱠᱚ, ᱛᱤᱱᱟᱹᱜ ᱦᱟᱸᱜ, ᱚᱠᱚᱭ ᱦᱚᱸ ᱵᱟᱠᱚ ᱞᱟᱹᱭ ᱫᱟᱲᱮᱭᱟᱜᱼᱟ ᱥᱮ ᱪᱮᱫ ᱞᱮᱠᱟ ᱦᱟᱸᱜ᱾ ᱥᱳ ᱴᱷᱤᱠ ᱜᱮᱭᱟ, ᱚᱱᱟ ᱠᱚᱫᱚ ᱛᱟᱭᱚᱢ ᱛᱮᱭᱟᱜ ᱠᱟᱛᱷᱟ ᱚᱱᱟ ᱫᱚ᱾ ᱟᱨ ᱱᱚᱜᱼᱚ ᱱᱚᱝᱠᱟ ᱥᱟᱡᱟᱣ ᱥᱟᱯᱲᱟᱣ ᱠᱚ ᱪᱟᱞᱟᱜ ᱠᱟᱱᱟ ᱵᱷᱟᱹᱭ, ᱡᱟᱦᱟᱸ ᱛᱤᱱᱟᱹᱜ ᱜᱮ ᱟᱵᱚᱨᱮᱱ ᱯᱷᱩᱴᱵᱚᱞ ᱧᱮᱧᱮᱞᱤᱭᱟᱹ ᱫᱩᱞᱟᱹᱲᱤᱭᱟᱹ ᱠᱚ, ᱛᱚ ᱟᱯᱮ ᱯᱮ ᱦᱮᱡ ᱫᱟᱲᱮᱭᱟᱜᱼᱟ ᱱᱚᱰᱮ᱾ ᱟᱨ ᱚᱱᱟ ᱨᱮᱭᱟᱜ ᱢᱟᱱᱮ ᱦᱚᱨ ᱫᱤᱥᱟᱹ ᱫᱚ ᱦᱩᱭᱩᱜ ᱠᱟᱱᱟ NH ᱠᱷᱚᱱ ᱡᱟᱦᱟᱸ ᱠᱤᱸᱰᱩᱠᱚᱪᱟ ᱦᱟᱴ ᱦᱩᱭᱩᱜᱼᱟ, ᱚᱸᱰᱮ ᱠᱷᱚᱱ ᱟᱹᱛᱩ ᱛᱟᱞᱟᱛᱮ ᱢᱤᱫᱴᱟᱝ ᱨᱳᱰ ᱦᱮᱡ ᱟᱠᱟᱱᱟ, ᱰᱟᱭᱨᱮᱠᱴ ᱠᱮᱱᱮᱞ ᱯᱟᱨᱚᱢ ᱠᱟᱛᱮ ᱱᱚᱣᱟ ᱜᱮ ᱦᱤᱡᱩᱜᱼᱟ᱾ ᱱᱚᱰᱮ ᱩᱛᱟᱹᱨ ᱯᱮ ᱥᱮᱴᱮᱨᱚᱜᱼᱟ᱾ ᱱᱚᱣᱟ ᱫᱚ ᱫᱩᱫᱷᱤᱭᱟᱥᱳᱞ ᱟᱹᱛᱩ ᱨᱮᱭᱟᱜ ᱜᱨᱟᱣᱩᱱᱰ ᱠᱟᱱᱟ᱾ ᱟᱨ ᱱᱚᱣᱟ ᱡᱟᱦᱟᱸ ᱟᱠᱚᱣᱟᱜ ᱠᱞᱟᱵᱽ ᱡᱟᱦᱟᱸ ᱛᱟᱦᱮᱱ ᱠᱟᱱ ᱛᱟᱠᱚᱣᱟ, ᱚᱱᱟ ᱠᱞᱟᱵᱽ ᱨᱮᱭᱟᱜ ᱧᱩᱛᱩᱢ ᱫᱚ ᱦᱩᱭᱩᱜ ᱠᱟᱱᱟ ᱡᱟᱦᱮᱨ ᱟᱭᱳ ᱮᱛᱷᱞᱮᱴᱤᱠ ᱠᱞᱟᱵᱽ ᱫᱩᱫᱷᱤᱭᱟᱥᱳᱞ᱾ ᱥᱳ ᱱᱚᱜᱼᱚ ᱱᱚᱝᱠᱟ ᱵᱷᱟᱹᱭ ᱜᱚᱴᱟ ᱱᱤᱭᱟᱹ ᱫᱷᱟᱣ ᱫᱚ ᱜᱮᱞᱟᱨᱤ ᱠᱚ ᱵᱮᱱᱟᱣᱮᱫᱼᱟ, ᱮᱥᱮᱫᱮᱜᱼᱟ ᱠᱚ᱾ ᱟᱨ ᱧᱮᱞ ᱡᱚᱝ ᱠᱟᱯᱷᱤ ᱢᱚᱡᱟ ᱵᱩᱡᱷᱟᱹᱜᱼᱟ ᱯᱟᱞᱮᱫ ᱦᱟᱸᱜ ᱵᱷᱟᱹᱭ, ᱱᱚᱣᱟ ᱥᱴᱮᱰᱤᱭᱟᱢ ᱞᱮᱠᱟ ᱢᱤᱫᱴᱟᱝ ᱞᱩᱠ, ᱥᱮ ᱥᱴᱮᱰᱤᱭᱟᱢ ᱨᱮ ᱫᱩᱲᱩᱵ ᱠᱟᱛᱮ ᱧᱮᱞ ᱚᱠᱟ ᱞᱮᱠᱟ ᱦᱚᱲ ᱠᱩᱥᱤ ᱠᱚ ᱵᱩᱡᱷᱟᱹᱣᱟ, ᱚᱱᱠᱟ ᱜᱮ ᱯᱟᱞᱮᱫ ᱦᱚᱲ ᱠᱚᱦᱚᱸ ᱨᱟᱹᱥᱠᱟᱹ ᱠᱚ ᱵᱩᱡᱷᱟᱹᱣᱟ ᱱᱚᱰᱮ ᱧᱮᱞ ᱠᱟᱛᱮᱫ᱾ ᱟᱨ ᱟᱯᱮ ᱥᱟᱱᱟᱢ ᱠᱚ ᱥᱟᱹᱜᱩᱱ ᱫᱟᱨᱟᱢ ᱵᱷᱟᱹᱭ ᱱᱚᱰᱮ, ᱡᱟᱦᱟᱸ ᱯᱮ ᱧᱮᱧᱮᱞᱤᱭᱟᱹ ᱠᱚ, ᱡᱟᱦᱟᱸ ᱡᱩᱫᱤ ᱧᱮᱞ ᱨᱮᱭᱟᱜ ᱤᱪᱪᱷᱟᱹ ᱢᱮᱱᱟᱜ ᱯᱮ ᱛᱟᱵᱚᱱᱟ, ᱥᱳ ᱦᱮᱡ ᱠᱟᱛᱮ ᱱᱚᱰᱮ ᱵᱚ ᱤᱱᱡᱚᱭ ᱫᱟᱲᱮᱭᱟᱜᱼᱟ᱾ ᱪᱚᱞᱚ, ᱴᱷᱤᱠ ᱜᱮᱭᱟ᱾ ᱟᱨ ᱢᱤᱫᱴᱤᱡ ᱠᱟᱛᱷᱟ ᱠᱤ ᱱᱚᱰᱮ ᱧᱮᱞ ᱦᱩᱭᱩᱜ ᱠᱟᱱᱟ, ᱱᱚᱣᱟ ᱜᱨᱟᱣᱩᱱᱰ ᱨᱮ ᱦᱟᱸᱜ ᱟᱹᱰᱤ ᱟᱭᱢᱟ ᱟᱭᱢᱟ ᱠᱷᱤᱞᱟᱲᱤ, ᱧᱩᱛᱩᱢᱟᱱ ᱠᱷᱤᱞᱟᱲᱤ ᱠᱚᱠᱚ ᱦᱤᱡᱩᱜᱼᱟ ᱦᱟᱸᱜ᱾ ᱥᱳ ᱯᱟᱞᱮᱫ ᱵᱤᱫᱮᱥᱤ ᱠᱷᱤᱞᱟᱲᱤ ᱠᱚᱦᱚᱸ ᱢᱮᱱᱟᱜ ᱠᱚᱣᱟ, ᱦᱤᱡᱩᱜ ᱟᱠᱚ, ᱱᱮᱜᱽᱨᱳ ᱠᱚ, ᱱᱟᱭᱡᱮᱨᱤᱭᱟᱱ ᱠᱚ, ᱟᱯᱷᱨᱤᱠᱟᱱ ᱠᱷᱤᱞᱟᱲᱤ ᱠᱚ, ᱟᱨ ᱥᱟᱶᱛᱮ ᱟᱵᱚ ᱤᱱᱰᱤᱭᱟᱱ ᱠᱷᱤᱞᱟᱲᱤ ᱦᱚᱸ ᱡᱟᱦᱟᱸᱭ ᱟᱹᱰᱤ ᱧᱩᱛᱩᱢᱟᱱ ᱧᱩᱛᱩᱢ ᱠᱚ ᱠᱟᱢᱟᱣ ᱟᱠᱟᱫᱼᱟ ᱵᱷᱟᱹᱭ, ᱡᱟᱦᱟᱸᱭ JSA league ᱠᱚ ᱠᱷᱮᱞ ᱟᱠᱟᱫᱼᱟ ᱠᱚ, ᱠᱳᱞᱠᱟᱛᱟ ᱞᱤᱜᱽ ᱠᱚ ᱠᱷᱮᱞ ᱟᱠᱟᱫᱼᱟ, ᱥᱟᱶᱛᱮ ᱟᱵᱚ ᱞᱳᱠᱟᱞ ᱡᱟᱦᱟᱸᱭ ᱞᱳᱠᱟᱞ ᱨᱮᱱ ᱡᱟᱦᱟᱸᱭ ᱟᱹᱰᱤ ᱧᱩᱛᱩᱢᱟᱱ ᱯᱞᱮᱭᱟᱨ, ᱡᱟᱦᱟᱸ ᱵᱷᱟᱜᱮ ᱵᱷᱟᱜᱮ ᱠᱚᱠᱚ ᱠᱷᱮᱞᱟ, ᱩᱱᱠᱩ ᱠᱚ ᱯᱞᱮᱭᱟᱨ ᱠᱚᱠᱚ ᱦᱤᱡᱩᱜᱼᱟ ᱦᱟᱸᱜ᱾ ᱟᱨ ᱥᱟᱶᱛᱮ ᱥᱤᱝᱜᱩ ᱢᱟᱨᱰᱤ ᱥᱟᱞᱟᱜ ᱧᱟᱯᱟᱢ ᱦᱩᱭᱩᱜᱼᱟ ᱵᱷᱟᱹᱭ᱾ ᱥᱤᱝᱜᱩ ᱢᱟᱨᱰᱤ, ᱡᱟᱦᱟᱸᱭ ᱫᱚ ᱟᱵᱚ ᱤᱭᱩᱴᱤᱭᱩᱵᱟᱨ ᱠᱟᱱᱟᱭ, ᱥᱟᱶᱛᱮ ᱟᱹᱰᱤ ᱱᱟᱯᱟᱭ ᱠᱷᱤᱞᱟᱲᱤ ᱦᱚᱸ ᱠᱟᱱᱟᱭ᱾ ᱥᱳ ᱧᱟᱯᱟᱢ ᱨᱮᱭᱟᱜ ᱵᱚ ᱪᱮᱥᱴᱟᱭᱟ᱾ ᱩᱱᱤᱭᱟᱜ ᱵᱞᱚᱜ ᱤᱧ ᱧᱮᱞᱮᱫ ᱛᱟᱦᱮᱸᱫ, ᱩᱱᱤ ᱦᱤᱡᱩᱜ ᱮ ᱞᱟᱹᱭ ᱟᱠᱟᱫᱼᱟ ᱦᱟᱸᱜ᱾ ᱟᱨ ᱱᱤᱦᱟᱹᱛ ᱵᱚᱱ ᱧᱟᱯᱟᱢᱟ ᱟᱡ ᱥᱟᱶ᱾ ᱟᱨ ᱴᱷᱤᱠ ᱜᱮᱭᱟ, ᱧᱟᱯᱟᱢ ᱟᱵᱚ, ᱪᱮᱫ ᱚᱱᱠᱟ ᱫᱚ ᱤᱭᱟᱹ ᱫᱚ ᱵᱟᱹᱱᱩᱜ ᱟᱱᱟ᱾ ᱥᱳ ᱜᱚᱴᱟᱧ ᱴᱩᱨ ᱤᱧ ᱫᱮᱠᱷᱟᱣᱟᱫ ᱯᱮᱭᱟ, ᱱᱚᱜᱼᱚ ᱱᱚᱝᱠᱟ ᱵᱷᱟᱹᱭ ᱯᱩᱨᱟᱹ ᱮᱠᱫᱚᱢ ᱵᱮᱱᱟᱜ ᱠᱟᱱᱟ ᱢᱚᱥᱛ ᱜᱮᱞᱟᱨᱤ᱾ ᱪᱚᱞᱚ, ᱴᱷᱤᱠ ᱜᱮᱭᱟ᱾ ᱚᱱᱟ ᱫᱚ ᱵᱷᱟᱹᱭ ᱢᱮᱱ ᱥᱴᱮᱡᱽ ᱵᱮᱱᱟᱜ ᱠᱟᱱᱟ, ᱟᱨ ᱱᱚᱛᱮ ᱫᱚ ᱦᱟᱸᱜ ᱥᱯᱮᱥᱟᱞ ᱵᱟᱠᱷᱨᱟ, ᱥᱯᱮᱥᱟᱞ ᱦᱚᱲ ᱞᱟᱹᱜᱤᱫ ᱜᱮᱞᱟᱨᱤ ᱵᱮᱱᱟᱜ ᱠᱟᱱᱟ, ᱟᱨ ᱱᱚᱛᱮ ᱫᱚ ᱱᱚᱨᱢᱟᱞ ᱦᱚᱲ ᱞᱟᱹᱜᱤᱫ ᱜᱮᱞᱟᱨᱤ ᱵᱮᱱᱟᱜ ᱠᱟᱱᱟ᱾ ᱟᱨ ᱱᱚᱰᱮ ᱫᱚ ᱦᱟᱸᱜ ᱵᱷᱟᱹᱭ ᱪᱤᱭᱟᱨ ᱞᱤᱰᱟᱨ ᱮᱱᱮᱡ ᱵᱟᱠᱷᱨᱟ, ᱱᱚᱰᱮ ᱫᱚ ᱤᱱᱡᱚᱭ ᱵᱟᱠᱷᱨᱟ᱾ ᱥᱳ ᱱᱚᱜᱼᱚ ᱱᱚᱝᱠᱟ ᱵᱷᱟᱹᱭ ᱪᱤᱭᱟᱨ ᱤᱭᱟᱹ ᱠᱚ ᱛᱟᱦᱮᱸᱜᱼᱟ᱾ ᱢᱤᱫᱴᱤᱡ ᱢᱚᱭᱫᱟᱱ ᱨᱮᱭᱟᱜ ᱞᱩᱠ ᱧᱮᱞ ᱯᱮ, ᱢᱚᱥᱛ ᱧᱮᱞᱚᱜ ᱠᱟᱱᱟ ᱵᱷᱟᱹᱭ᱾ ᱡᱟᱦᱮᱨ ᱟᱭᱳ ᱮᱛᱷᱞᱮᱴᱤᱠ ᱠᱞᱟᱵᱽ ᱥᱮ ᱥᱴᱮᱰᱤᱭᱟᱢ, ᱫᱩᱫᱷᱤᱭᱟᱥᱳᱞ᱾ টিকিটের মূল্য মাত্র 20 টাকা, 20 টাকা, 20 টাকা। আচ্ছা, চল, ঠিক আছে, টিকিট এখানে পাওয়া যাচ্ছে। চলো, চলো, 20 টাকা। চলে আসুন। নদীতে উতল পাতল হয়েছিল, সে চোখে চোখে যাবে। বাড়িতে গিয়ে 20 টাকা, 20 টাকা। স্পাইডারম্যান। ᱱᱤᱛᱚᱜ ᱫᱚ ᱵᱷᱟᱹᱭ ᱵᱟᱡᱟᱨ ᱥᱮᱫ ᱦᱮᱡ ᱦᱩᱭ ᱠᱟᱱᱟ᱾ ᱟᱨ ᱦᱩᱭᱩᱜ ᱠᱟᱱᱟ ᱱᱤᱛᱚᱜ ᱫᱚ ᱵᱟᱨᱟᱜᱚᱲᱟ ᱨᱮ ᱢᱤᱱᱟ ᱵᱟᱡᱟᱨ ᱞᱟᱜᱟᱣ ᱠᱟᱱᱟ ᱥᱮ, ᱚᱱᱟ ᱠᱷᱟᱹᱛᱤᱨ ᱧᱮᱧᱮᱞ᱾ আন্তরিক অভিনন্দন। ᱫᱮᱞᱟ᱾ ᱪᱤᱞᱤᱢ ᱧᱮᱞᱮᱫ ᱠᱚᱣᱟ? ᱯᱩᱥᱤ? ᱯᱩᱥᱤ ᱪᱤᱞᱤ ᱪᱚᱭ ᱯᱟᱸᱡᱟᱭᱮᱫ ᱠᱚᱣᱟ᱾ ᱛᱩᱲ ᱡᱚᱢ ᱠᱟᱫᱮᱭᱟ ᱛᱮᱦᱮᱧ ᱫᱚ᱾ ᱦᱟᱱᱮ ᱦᱟᱱᱟ ᱚᱲᱟᱜ ᱨᱮ᱾ ᱚᱱᱠᱟ ᱠᱚ ᱪᱟᱨᱮᱡ ᱤᱧᱟᱹᱜ ᱞᱟᱛᱟᱨ ᱨᱮ᱾ ᱵᱚᱫᱢᱟᱥ᱾ ᱟᱫᱚ ᱚᱱᱟ ᱤᱭᱟᱹ ᱠᱚᱫᱚ ᱡᱚᱢ ᱪᱟᱵᱟ ᱠᱟᱛᱮ᱾ ᱱᱩᱭ ᱪᱚᱝ, ᱧᱮᱞ ᱢᱮ᱾ ᱞᱟᱡ ᱜᱩᱵᱨᱤ ᱠᱚ ᱡᱩᱫᱤ ᱵᱟᱹᱜᱤ ᱦᱚᱴᱚ ᱠᱟᱜ ᱠᱷᱟᱱ᱾ ᱥᱳ, ᱴᱷᱤᱠ ᱜᱮᱭᱟ ᱵᱷᱟᱹᱭ᱾ ᱱᱚᱜᱼᱚ ᱱᱚᱝᱠᱟ᱾ ᱛᱮᱦᱮᱧ ᱢᱟ ᱪᱟᱞᱟᱣ ᱦᱩᱭ ᱞᱮᱱ ᱛᱟᱦᱮᱸᱫ ᱫᱩᱫᱷᱤᱭᱟᱥᱳᱞ ᱥᱮᱱ᱾ ᱚᱸᱰᱮᱱᱟᱜ ᱛᱮᱭᱟᱨᱤ ᱠᱚ ᱪᱮᱫ ᱞᱮᱠᱟ ᱚᱱᱟᱧ ᱫᱮᱠᱷᱟᱣᱟᱫ ᱯᱮ ᱛᱟᱵᱚᱱᱟ᱾ ᱟᱨ ᱡᱟᱦᱟᱸᱭ ᱠᱚᱯᱮ ᱵᱷᱤᱰᱤᱭᱳ ᱯᱮ ᱧᱮᱞ ᱢᱩᱪᱟᱹᱫ ᱠᱟᱜ ᱠᱷᱟᱱ ᱟᱭᱢᱟ ᱟᱭᱢᱟ ᱥᱟᱨᱦᱟᱣ ᱵᱤᱱ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ᱾ ᱟᱨ ᱡᱚᱛᱚ ᱠᱚ ᱥᱟᱹᱜᱩᱱ ᱫᱟᱨᱟᱢ ᱵᱷᱟᱹᱭ, ᱫᱩᱫᱷᱤᱭᱟᱥᱳᱞ ᱜᱨᱟᱣᱩᱱᱰ ᱨᱮ ᱟᱨ ᱚᱸᱰᱮ ᱢᱮᱪ ᱧᱮᱞ ᱞᱟᱹᱜᱤᱫ ᱟᱯᱮ ᱡᱚᱛᱚ ᱠᱚ ᱥᱟᱹᱜᱩᱱ ᱫᱟᱨᱟᱢ᱾ ᱟᱵᱚ ᱱᱚᱣᱟ ᱤᱥᱴ ᱥᱤᱝᱵᱷᱩᱢ ᱥᱮ ᱯᱩᱨᱵᱤ ᱥᱤᱝᱵᱷᱩᱢ ᱨᱮᱭᱟᱜ ᱫᱚ ᱟᱹᱰᱤ ᱢᱟᱨᱟᱝ ᱴᱩᱨᱱᱟᱢᱮᱱᱴ ᱠᱟᱱᱟ, ᱧᱩᱛᱩᱢᱟᱱ ᱴᱩᱨᱱᱟᱢᱮᱱᱴ ᱠᱟᱱᱟ᱾ So, big thumbs up to all of the member of ᱡᱟᱦᱮᱨ ᱟᱭᱳ Athletic Club, Dudhiasol. Best of luck, all the best for your future. Thank you so much and ᱟᱭᱢᱟ ᱟᱭᱢᱟ ᱥᱟᱨᱦᱟᱣ ᱚᱸᱰᱮ ᱵᱷᱤᱰᱤᱭᱳ ᱵᱮᱱᱟᱣ ᱦᱚᱪᱚ ᱞᱟᱹᱜᱤᱫ᱾ ᱥᱳ, ᱴᱷᱤᱠ ᱜᱮᱭᱟ, ᱛᱚᱵᱮ ᱱᱤᱝᱠᱟᱹ ᱜᱮ ᱛᱟᱦᱮᱸ ᱱᱚᱣᱟ ᱵᱷᱤᱰᱤᱭᱳ ᱫᱚ᱾ ᱢᱟ ᱛᱚᱵᱮ, ᱵᱟᱭ ᱵᱟᱭ, ᱡᱚᱦᱟᱨ ᱜᱮ, ᱟᱨ ᱢᱤᱫᱴᱟᱝ ᱵᱷᱤᱰᱤᱭᱳ ᱨᱮ ᱧᱟᱯᱟᱢ ᱟᱵᱚᱱ᱾ ᱪᱚᱞᱚ, ᱡᱚᱦᱟᱨ, ᱵᱟᱭ ᱵᱟᱭ᱾